ᱦᱚᱸ ᱵᱚᱛᱚᱭᱮᱱ ᱛᱤᱧᱟ, ᱚᱠᱚᱭ ᱪᱚ ᱵᱮᱸᱜᱮᱫ ᱮᱱ᱾ ᱟᱫᱚ ᱚᱱᱟ ᱦᱚᱛᱮᱡ ᱛᱮ ᱵᱟᱨ ᱜᱟᱱᱰᱟ ᱜᱟᱱ ᱢᱮᱨᱚᱢ ᱤᱧ ᱟᱹᱥᱩᱞ ᱡᱚᱱᱚᱜᱼᱟ, ᱵᱷᱤᱰᱤ ᱠᱚ᱾ ᱚᱱᱟ ᱦᱚᱛᱮᱡ ᱛᱮ ᱵᱩᱲᱦᱤ ᱜᱚᱲᱟ ᱫᱚ ᱦᱩᱭᱩᱜ ᱠᱟᱱᱟ ᱢᱮᱨᱚᱢ ᱵᱤᱴᱤ᱾ ᱛᱚᱵᱮ ᱢᱤᱫᱴᱮᱱ ᱠᱟᱛᱷᱟ ᱦᱚᱸ ᱱᱚᱣᱟ ᱯᱟᱛᱟ ᱴᱟᱺᱰᱤ ᱠᱷᱚᱱ ᱴᱷᱤᱠ ᱜᱮ ᱦᱤᱞᱤ ᱫᱟᱹᱭ ᱛᱟᱠᱚ ᱫᱚᱠᱚ ᱢᱮᱱᱟ, ᱪᱮᱫ ᱡᱮ ᱧᱩ ᱵᱩᱞ ᱦᱚᱲ ᱫᱚ ᱵᱟᱝ ᱥᱤᱵᱤᱞ ᱠᱚᱣᱟ ᱫᱟᱠᱟ ᱩᱛᱩ᱾ ᱮᱠᱫᱚᱢ ᱱᱚᱣᱟ ᱫᱚ ᱴᱷᱤᱠ ᱠᱟᱛᱷᱟ ᱠᱟᱱᱟ᱾ ᱡᱟᱦᱟᱸᱭ ᱵᱟᱹᱲᱛᱤ ᱠᱟᱛᱮ ᱦᱟᱺᱰᱤ ᱯᱮ ᱧᱩᱭ ᱛᱟᱵᱚᱱ, ᱱᱚᱣᱟ ᱫᱚ ᱴᱷᱤᱠ ᱜᱮᱠᱚ ᱢᱮᱱᱟ ᱦᱤᱞᱤ ᱫᱟᱹᱭ ᱛᱟᱠᱚ ᱫᱚ᱾ ᱪᱮᱫᱟᱜ ᱥᱮ ᱡᱩᱫᱤ ᱡᱤᱞ ᱦᱚᱸᱭ ᱩᱛᱩᱣᱟᱢ, ᱛᱟᱛᱮ ᱢᱮᱨᱚᱢ ᱡᱤᱞ ᱦᱳᱠ ᱟᱨ ᱥᱩᱠᱨᱤ ᱡᱤᱞ ᱦᱳᱠ, ᱡᱟᱦᱟᱸ ᱪᱮᱫ ᱜᱮ, ᱧᱩ ᱵᱩᱞ ᱦᱚᱲ ᱫᱚ ᱱᱤᱭᱟᱹ ᱜᱮᱠᱚ ᱢᱮᱱᱟ, "ᱦᱮᱸ, ᱢᱟᱹᱨᱤᱪ ᱫᱚᱢ ᱠᱚᱢ ᱠᱮᱫᱟ ᱱᱟ, ᱟᱨ ᱱᱟᱥᱮᱱᱟᱜ ᱮᱢ ᱢᱟᱹᱨᱤᱪ ᱟᱜ ᱠᱷᱟᱱ ᱡᱩᱛ ᱠᱚᱜᱼᱟ᱾" ᱛᱚᱵᱮ ᱚᱱᱟ ᱦᱚᱛᱮᱡ ᱛᱮ ᱚᱱᱟ ᱦᱚᱸᱧ ᱢᱮᱱᱟ ᱡᱮ ᱴᱷᱤᱠ ᱜᱮᱠᱚ ᱢᱮᱱᱟ ᱡᱮ ᱧᱩ ᱵᱩᱞ ᱦᱚᱲ ᱫᱚ ᱵᱟᱝ ᱥᱤᱵᱤᱞ ᱠᱚᱣᱟ ᱫᱟᱠᱟ ᱩᱛᱩ᱾ ᱛᱚᱵᱮ ᱤᱧ ᱦᱚᱸᱧ ᱢᱮᱱᱟ, ᱠᱚᱲᱟ ᱠᱚ ᱢᱤᱫ ᱫᱷᱟᱣ ᱯᱮ ᱦᱟᱲᱟᱢ ᱞᱮᱱᱠᱷᱟᱱ ᱵᱟᱯᱮ ᱫᱟᱲᱮᱭᱟᱜᱼᱟ ᱥᱩᱭ ᱵᱷᱩᱜᱟᱹᱜ ᱨᱮ ᱥᱩᱛᱟᱹᱢ ᱜᱩᱛᱩ᱾ ᱦᱮᱸ ᱪᱮ? ᱠᱟᱛᱷᱟ ᱫᱚ ᱧᱮᱞ ᱢᱮ, ᱵᱟᱹᱲᱤᱡ ᱫᱚ ᱵᱟᱝ, ᱦᱟᱲᱟᱢ ᱥᱚᱢᱚᱭ ᱫᱚ ᱵᱷᱩᱜᱟᱹᱜ ᱮᱢ ᱧᱮᱞ ᱧᱟᱢ ᱜᱮ? ᱵᱟᱢ ᱫᱟᱲᱮᱭᱟᱜᱼᱟ᱾ ᱦᱮᱸ ᱪᱮ, ᱠᱚᱢᱮᱰᱤ ᱥᱮᱱᱥ ᱨᱮ ᱦᱟᱛᱟᱣ ᱛᱤᱧ ᱯᱮ, ᱮᱴᱟᱜ ᱥᱮᱫ ᱫᱚ ᱵᱟᱝ᱾ ᱱᱮᱛᱟᱨ ᱨᱮᱱᱟᱜ ᱡᱟᱦᱟᱸ ᱥᱮᱨᱮᱧ ᱠᱚ ᱠᱟᱱ ᱛᱟᱵᱚᱱᱟ, ᱧᱮᱞ ᱯᱮ ᱚᱠᱟ ᱞᱮᱠᱟ ᱠᱚ ᱵᱚᱫᱚᱞ ᱟᱠᱟᱫᱟ᱾ ᱦᱟᱯᱲᱟᱢ ᱠᱚᱠᱚ ᱢᱮᱱᱮᱫ ᱛᱟᱦᱮᱸᱫ, ᱥᱟᱱᱛᱟᱲ ᱥᱮᱨᱮᱧ ᱥᱮ ᱥᱟᱱᱛᱟᱲ ᱨᱟᱹᱥᱠᱟᱹ ᱫᱚ ᱱᱚᱝᱠᱟᱱ ᱨᱟᱹᱥᱠᱟᱹ ᱠᱟᱱᱟ, ᱡᱟᱦᱟᱸ ᱫᱚ ᱥᱚᱨᱚᱜᱽ ᱯᱩᱨᱤ ᱠᱷᱚᱱ ᱫᱷᱟᱹᱨᱛᱤ ᱯᱩᱨᱤ ᱛᱮ ᱵᱚᱸᱜᱟ ᱵᱩᱨᱩ ᱠᱚ ᱟᱬᱜᱚᱱ ᱠᱟᱱ ᱛᱟᱦᱮᱸᱫ, ᱟᱵᱚ ᱠᱚ ᱛᱟᱞᱟᱨᱮ ᱢᱟᱹᱱᱢᱤ ᱨᱩᱯ ᱛᱮ ᱨᱟᱹᱥᱠᱟᱹᱜ ᱞᱟᱹᱜᱤᱫ᱾ ᱛᱚᱵᱮ ᱱᱮᱛᱟᱨ ᱫᱚ ᱵᱚᱸᱜᱟ ᱵᱩᱨᱩ ᱫᱚ ᱵᱟᱠᱚ ᱟᱬᱜᱚᱱᱟ᱾ ᱱᱮᱛᱟᱨ ᱚᱱᱟ ᱞᱮᱵᱮᱞ ᱨᱮ ᱥᱮᱨᱮᱧ ᱜᱮ ᱵᱟᱹᱱᱩᱜ ᱟᱠᱟᱫᱟ᱾ ᱱᱮᱛᱟᱨ ᱫᱚ ᱪᱮᱫ ᱞᱮᱠᱟᱱᱟᱜ ᱠᱚ ᱠᱩᱥᱤᱭᱟᱜ ᱠᱟᱱᱟ? ᱚᱸᱰᱮ ᱵᱟᱹᱧ ᱢᱮᱱᱫᱟ ᱵᱟᱹᱵᱩ ᱛᱟᱠᱚ ᱪᱮᱫ ᱞᱮᱠᱟ ᱠᱚ ᱮᱱᱮᱡ ᱮᱫᱟ, ᱪᱮᱫᱟᱜ ᱠᱚ ᱮᱱᱮᱡ ᱮᱫ ᱛᱟᱵᱚᱱᱟ, ᱚᱱᱟ ᱨᱮᱱ ᱫᱳᱥᱤᱫᱟᱨ ᱫᱚ ᱥᱤᱝᱜᱟᱨ ᱠᱟᱱᱟᱞᱮ᱾ ᱥᱤᱝᱜᱟᱨ ᱦᱚᱛᱮᱡ ᱛᱮᱜᱮ ᱜᱤᱫᱽᱨᱟᱹ ᱠᱚᱫᱚ ᱱᱚᱝᱠᱟ ᱠᱚ ᱮᱱᱮᱡ ᱠᱟᱱᱟ᱾ ᱱᱮᱛᱟᱨ ᱫᱚ ᱢᱟᱱᱮ ᱢᱟᱱᱮ ᱥᱮᱨᱮᱧ ᱠᱚᱫᱚ ᱵᱟᱹᱱᱩᱜ ᱟᱠᱟᱫᱟ᱾ ᱱᱮᱛᱟᱨ ᱚᱠᱟ ᱞᱮᱠᱟᱱᱟᱜ ᱥᱮᱨᱮᱧ ᱠᱚ ᱠᱩᱥᱤᱭᱟᱜ ᱠᱟᱱᱟ? ᱱᱮᱛᱟᱨ ᱫᱚ ᱱᱚᱜᱼᱚ ᱱᱚᱝᱠᱟᱱᱟᱜ ᱠᱚ ᱠᱩᱥᱤᱭᱟᱜ ᱛᱟᱵᱚᱱᱟ᱾ ᱟᱨᱮ ᱠᱟᱹᱴᱤᱡ ᱠᱟᱹᱴᱤᱡ ᱢᱮᱱᱫᱟ ᱡᱤᱱᱤᱥ ᱛᱟᱢ᱾ ᱦᱮᱸ? ᱱᱮᱛᱟᱨᱟᱜ ᱥᱮᱨᱮᱧ᱾ ᱢᱮᱱᱫᱟ ᱠᱟᱹᱴᱤᱡ ᱠᱟᱹᱴᱤᱡ ᱡᱤᱱᱤᱥ ᱛᱟᱢ ᱟᱹᱰᱤ ᱦᱟᱢᱟᱞ ᱛᱟᱢ᱾ ᱢᱮᱱᱫᱟ ᱥᱟᱭᱤᱡ ᱨᱮᱦᱚᱸ ᱠᱟᱹᱴᱤᱡ ᱛᱟᱢ ᱟᱹᱰᱤ ᱠᱟᱢᱟᱞ ᱛᱟᱢ᱾ ᱱᱮᱛᱟᱨ ᱫᱚ ᱱᱚᱜᱼᱚ ᱱᱚᱝᱠᱟ᱾ ᱠᱩᱲᱤ ᱫᱚ ᱪᱮᱫ ᱮ ᱢᱮᱱᱫᱟ? ᱠᱩᱲᱤ ᱦᱚᱸᱭ ᱥᱮᱨᱮᱧ ᱟᱠᱟᱫᱟ᱾ ᱟᱞᱚᱯᱮ ᱨᱩ ᱛᱤᱧᱟ ᱨᱩ ᱠᱚᱫᱚ᱾ ᱫᱟᱫᱟ, ᱵᱟᱝ ᱜᱟᱱᱚᱜᱼᱟ᱾ ᱠᱩᱲᱤ ᱫᱚ ᱪᱮᱫ ᱮ ᱢᱮᱱᱫᱟ? ᱠᱩᱲᱤ ᱫᱚᱭ ᱢᱮᱱᱫᱟ, ᱠᱩᱲᱤ ᱚᱱᱟ ᱥᱮᱨᱮᱧ ᱨᱮᱜᱮᱭ ᱥᱮᱨᱮᱧ ᱟᱠᱟᱫᱟ᱾ ᱪᱮᱫ ᱞᱮᱠᱟ? ᱢᱮᱱᱫᱟᱭ, ᱥᱟᱭᱤᱡ ᱨᱮᱜᱮ ᱥᱮᱬᱟ ᱛᱟᱢ, ᱢᱮᱱᱫᱟ, ᱥᱟᱭᱤᱡ ᱨᱮᱜᱮ ᱥᱮᱬᱟ ᱛᱟᱢ, ᱡᱤᱱᱤᱥ ᱨᱟᱣᱟᱞ ᱛᱟᱢ, ᱢᱮᱱᱫᱟ, ᱦᱟᱭ ᱵᱤᱨᱤᱰ ᱢᱟᱦᱞᱟ ᱛᱟᱢ, ᱵᱟᱝᱜᱮ ᱵᱷᱟᱹᱜᱤ ᱛᱟᱢ᱾ ᱟᱫᱚ ᱢᱟ ᱞᱟᱹᱭ ᱯᱮ, ᱵᱚᱸᱜᱟ ᱵᱩᱨᱩ ᱠᱚ ᱦᱤᱡᱩᱜ ᱜᱮᱭᱟ? ᱵᱚᱸᱜᱟ ᱵᱩᱨᱩ ᱠᱚ ᱢᱮᱱᱟ, ᱢᱟ ᱟᱯᱮ ᱜᱮ ᱢᱟᱞᱚᱜ ᱯᱮ, ᱟᱞᱮ ᱫᱚ ᱵᱟᱞᱮ ᱪᱟᱞᱟᱜᱼᱟ᱾ ᱦᱮᱸ ᱪᱮ? ᱟᱪᱪᱷᱟ, ᱱᱚᱣᱟᱴᱟᱜ ᱥᱮᱨᱮᱧ ᱢᱟ ᱛᱚᱵᱩ ᱜᱟᱱᱚᱜ ᱠᱟᱱ ᱜᱮ, ᱱᱚᱣᱟ ᱠᱷᱚᱱ ᱦᱚᱸ ᱵᱟᱹᱲᱤᱡ ᱡᱟᱭᱜᱟ ᱨᱮ ᱥᱮᱨᱮᱧ ᱪᱟᱞᱟᱣ ᱟᱠᱟᱱᱟ᱾ ᱚᱱᱟ ᱫᱚ ᱦᱤᱞᱤ ᱫᱟᱹᱭ ᱛᱟᱠᱚ ᱜᱨᱩᱯ ᱛᱮᱠᱚ ᱥᱮᱨᱮᱧ ᱟᱠᱟᱫᱟ, ᱧᱮᱞ ᱟᱠᱟᱫ ᱜᱮᱭᱟ ᱯᱮ ᱤᱭᱩᱴᱩᱵ ᱨᱮ, ᱟᱫᱚ ᱵᱟᱯᱮ ᱫᱤᱥᱟᱹᱭᱮᱫᱟ, ᱫᱮᱞᱟᱧ ᱫᱤᱥᱟᱹ ᱟᱯᱮ ᱠᱟᱱᱟ᱾ ᱚᱱᱟ ᱫᱚ ᱪᱮᱫ ᱞᱮᱠᱟ? ᱚᱱᱟ ᱫᱚ ᱱᱚᱝᱠᱟ ᱠᱚ ᱥᱮᱨᱮᱧ ᱟᱠᱟᱫ ᱛᱟᱵᱚᱱᱟ᱾ ᱟᱨᱮ ᱵᱟᱹᱵᱩᱭ ᱛᱤᱸᱜᱩ ᱟᱠᱟᱱᱟ ᱨᱚᱠᱚ ᱨᱚᱠᱚ᱾ ᱦᱮᱸ ᱪᱮ? ᱥᱮᱨᱮᱧᱮᱜᱼᱟ ᱠᱚ ᱱᱮᱛᱟᱨ᱾ ᱢᱮᱱᱫᱟ ᱢᱟᱹᱭᱮ ᱩᱥᱟᱹᱫ ᱟᱠᱟᱱᱟ ᱯᱚᱠᱚ ᱯᱚᱠᱚ᱾ ᱢᱮᱱᱫᱟ ᱮᱦᱮ ᱵᱟᱞᱟᱧ ᱴᱚᱯᱟ ᱴᱚᱯ ᱢᱟᱥᱮ ᱵᱟᱞᱟᱧ ᱴᱚᱯᱟ ᱴᱚᱯ ᱴᱚᱯᱟ ᱴᱚᱯ ᱠᱚᱦᱚᱸᱫᱟ ᱟᱨ ᱠᱩᱦᱩᱸᱫᱤ ᱫᱚᱵᱚᱱ ᱯᱮᱲᱟ ᱠᱟᱹᱠᱤᱱ᱾ ᱪᱚᱴ ᱨᱮᱱ ᱵᱚᱸᱜᱟ ᱦᱚᱸ ᱪᱮᱫ ᱠᱚ ᱢᱮᱱ ᱛᱟᱵᱚᱱᱟ? ᱩᱱᱠᱩ ᱠᱚ ᱢᱮᱱᱟ, ᱢᱟ ᱟᱯᱮ ᱜᱮ ᱯᱮᱲᱟᱜ ᱯᱮ, ᱟᱞᱮ ᱫᱚ ᱵᱟᱞᱮ ᱪᱟᱞᱟᱜᱼᱟ᱾ ᱯᱮᱲᱟᱜ ᱯᱮ ᱢᱟ᱾ ᱟᱪᱪᱷᱟ, ᱱᱚᱣᱟ ᱫᱚ ᱟᱵᱚ ᱥᱮᱱᱟᱜ ᱦᱩᱭᱱᱟ, ᱟᱨᱚ ᱢᱮᱱᱟᱜ ᱟᱠᱟᱫᱟ ᱢᱟᱨᱮ ᱢᱟᱨᱮᱭᱟᱜ, ᱚᱱᱟ ᱠᱚᱫᱚ ᱵᱟᱹᱧ ᱞᱟᱹᱭᱮᱫ ᱛᱟᱵᱚᱱᱟ ᱦᱟᱸᱜ᱾ ᱦᱮᱸ ᱪᱮ? ᱵᱟᱲᱟᱭ ᱜᱮᱭᱟ ᱯᱮ ᱟᱨ ᱢᱤᱫᱴᱮᱱ ᱡᱟᱦᱟᱸ ᱫᱚ 2022-23 ᱨᱮ ᱦᱤᱴ ᱞᱮᱱ ᱛᱟᱵᱚᱱᱟ, ᱡᱮ ᱵᱟᱲᱜᱮ ᱞᱟᱛᱟᱨ ᱨᱮ ᱥᱟᱸᱜᱟᱛ ᱟᱞᱚᱢ ᱨᱟᱴ ᱯᱟ᱾ 2025 ᱨᱮᱫᱚ ᱯᱮ ᱧᱮᱞᱟ ᱠᱩᱰᱟᱹᱢ ᱨᱮᱠᱚ ᱨᱟᱴ ᱯᱟᱴᱟ᱾ ᱦᱤᱡᱩᱜ ᱠᱟᱱᱟ ᱦᱟᱸᱜ᱾ ᱥᱤᱝᱜᱟᱨ ᱨᱮᱰᱤ ᱢᱮᱱᱟᱜ ᱟᱠᱟᱫ ᱠᱚᱣᱟ᱾ ᱟᱪᱪᱷᱟ, ᱱᱚᱣᱟ ᱫᱚ ᱟᱵᱚ ᱱᱚᱛᱮᱱᱟᱜ ᱦᱩᱭᱱᱟ᱾ ᱤᱧ ᱡᱟᱦᱟᱸ ᱠᱚ ᱧᱮᱞ ᱯᱮ, ᱤᱧ ᱫᱚ ᱱᱚᱛᱮ ᱨᱮᱱ ᱠᱚᱲᱟ ᱠᱟᱱ ᱛᱟᱵᱚᱱ ᱜᱤᱭᱟᱹᱧ, ᱢᱮᱱ ᱵᱮᱯᱟᱨ ᱫᱚ ᱦᱩᱭᱩᱜ ᱠᱟᱱᱟ, ᱨᱮᱸᱜᱮᱡ ᱡᱟᱞᱟᱛᱮ ᱟᱞᱮ ᱫᱚ ᱱᱟᱢᱟᱞ ᱠᱟᱹᱢᱤ ᱞᱮ ᱪᱟᱞᱟᱣ ᱞᱮᱱᱛᱮ ᱩᱱᱠᱩ ᱫᱩᱢᱠᱟᱹ ᱦᱚᱲ ᱛᱟᱞᱟᱨᱮ ᱤᱧ ᱫᱩᱧ ᱰᱮᱨᱟᱣ ᱟᱠᱟᱱ ᱛᱟᱵᱚᱱᱟ, ᱚᱱᱟ ᱦᱚᱛᱮᱡ ᱛᱮ ᱤᱧ ᱫᱚ ᱰᱩᱢᱠᱟᱹ ᱥᱮᱫ ᱞᱮᱠᱟ ᱜᱤᱧ ᱨᱚᱲᱮᱫ ᱛᱟᱵᱚᱱᱟ, ᱵᱟᱠᱷᱟᱱ ᱱᱚᱛᱮ ᱨᱮᱱ ᱠᱚᱲᱟ ᱠᱟᱱ ᱜᱤᱭᱟᱹᱧ᱾ ᱱᱚᱰᱮ ᱡᱟᱦᱟᱸ ᱱᱟᱣᱟᱰᱤ ᱯᱮ ᱵᱟᱲᱟᱭ ᱜᱮᱭᱟ, ᱱᱚᱣᱟ ᱱᱟᱣᱟᱰᱤ, ᱡᱟᱢᱲᱩᱜᱷᱩᱴᱩ ᱵᱟᱞᱤᱰᱤ ᱱᱟᱣᱟᱰᱤ, ᱡᱟᱦᱟᱸ ᱱᱟᱣᱟᱰᱤ ᱠᱟᱱ, ᱟᱨ ᱱᱟᱣᱟᱰᱤ ᱫᱚ ᱢᱟᱢᱟ ᱚᱲᱟᱜ ᱠᱟᱱ ᱛᱤᱧᱟ᱾ ᱦᱮᱸ ᱪᱮ? ᱟᱨ ᱚᱲᱟᱜ ᱫᱚ ᱦᱟᱱᱛᱮ ᱧᱚᱜ ᱜᱮᱛᱟᱞᱮᱭᱟ, ᱡᱟᱦᱟᱸ ᱫᱚ ᱥᱟᱞᱫᱤᱭᱟ ᱠᱚᱞᱮᱡᱽ ᱯᱮ ᱵᱟᱲᱟᱭ ᱟᱠᱟᱫ ᱜᱮᱭᱟ, ᱵᱟᱲᱮᱰᱤ ᱠᱚ ᱢᱮᱱᱟ, ᱚᱸᱰᱮ ᱫᱚ ᱟᱞᱮ ᱚᱲᱟᱜ ᱠᱟᱱᱟ᱾ ᱟᱫᱚ ᱟᱞᱮ ᱫᱚ ᱨᱮᱸᱜᱮᱡ ᱡᱟᱞᱟ, ᱟᱹᱰᱤ ᱞᱮ ᱨᱮᱸᱜᱮᱡ ᱞᱮ ᱛᱟᱦᱮᱸ ᱠᱟᱱ ᱛᱮ ᱦᱟᱱᱛᱮ ᱨᱮ ᱱᱟᱢᱟᱞ ᱠᱟᱹᱢᱤ ᱠᱤᱱ ᱪᱟᱞᱟᱣ ᱞᱮᱱᱟ ᱤᱧ ᱜᱚᱜᱚ ᱵᱟᱵᱟ ᱡᱚᱠᱷᱚᱱ ᱦᱩᱰᱤᱧ ᱤᱧ ᱛᱟᱦᱮᱸ ᱠᱟᱱᱟ᱾ ᱚᱱᱟ ᱦᱚᱛᱮᱡ ᱛᱮ ᱤᱧ ᱫᱩᱧ ᱫᱩᱢᱠᱟᱹ ᱟᱠᱟᱱ ᱛᱟᱵᱚᱱᱟ, ᱵᱟᱠᱷᱟᱱ ᱫᱚ ᱫᱩᱢᱠᱟᱹ ᱫᱩᱧ ᱵᱟᱝ ᱠᱟᱱᱟ, ᱱᱚᱛᱮ ᱨᱮᱱ ᱠᱟᱱ ᱜᱤᱭᱟᱹᱧ᱾ ᱟᱫᱚ ᱦᱟᱱᱛᱮ ᱨᱮᱱ ᱫᱚ ᱪᱮᱫ ᱞᱮᱠᱟ ᱠᱚ ᱥᱮᱨᱮᱧ ᱮᱫᱟ ᱫᱩᱢᱠᱟ ᱫᱤᱥᱚᱢ ᱥᱮᱱᱟᱜ ᱥᱮᱨᱮᱧ, ᱚᱱᱛᱮ ᱦᱚᱸᱠᱚ ᱵᱚᱫᱚᱞ ᱪᱟᱵᱟ ᱟᱠᱟᱫᱟ᱾ ᱟᱸᱡᱚᱢ ᱟᱠᱟᱫ ᱜᱮᱭᱟ ᱯᱮ ᱤᱭᱩᱴᱩᱵ ᱨᱮ ᱚᱱᱛᱮᱱᱟᱜ ᱥᱮᱨᱮᱧ ᱪᱮᱫ ᱞᱮᱠᱟ? ᱢᱮᱱᱫᱟᱭ, "ᱪᱩᱱᱤ ᱪᱩᱱᱤ ᱵᱟᱫᱟᱢ ᱦᱮᱨᱮᱞ ᱪᱚᱯᱮᱭᱟ ᱜᱮᱛᱟᱢᱟ᱾" ᱦᱮᱸ ᱥᱮ? ᱢᱮᱱᱫᱟᱭ, "ᱵᱟᱹᱭ ᱵᱟᱹᱭ ᱛᱤᱧ ᱚᱰᱚᱠ ᱛᱟᱢ, ᱵᱟᱹᱭ ᱵᱟᱹᱭ ᱛᱤᱧ ᱛᱩᱱᱩᱢ ᱛᱟᱢ᱾" ᱢᱮᱱᱫᱟ, "ᱟᱢᱟᱜ ᱵᱟᱫᱟᱢ ᱰᱮᱢᱮᱡᱽ ᱜᱮ ᱵᱩᱡᱷᱟᱹᱜ ᱠᱟᱱ ᱛᱟᱢ᱾" ᱱᱮᱛᱟᱨ ᱫᱚ ᱱᱚᱜᱼᱚ ᱱᱚᱝᱠᱟᱱᱟᱜ ᱠᱚ ᱠᱩᱥᱤᱭᱟᱜ ᱠᱟᱱᱟ ᱵᱚᱭᱦᱟ ᱠᱚ, ᱥᱮᱫᱟᱭ ᱞᱮᱠᱟ ᱵᱚᱸᱜᱟ ᱵᱚᱸᱜᱟ ᱢᱟᱱᱮ ᱢᱟᱱᱮ ᱥᱮᱨᱮᱧ ᱫᱚ ᱵᱟᱹᱱᱩᱜᱼᱟ᱾ ᱚᱱᱟ ᱛᱮᱜᱮ ᱜᱤᱫᱽᱨᱟᱹ ᱠᱚᱫᱚ ᱚᱱᱠᱟ ᱠᱚ ᱮᱱᱮᱡ ᱮᱫ ᱛᱟᱵᱚᱱᱟ᱾ ᱦᱮᱸ ᱪᱮ? ᱵᱟᱠᱷᱟᱡ ᱫᱚ ᱵᱟᱠᱚ ᱮᱱᱮᱡ ᱜᱮᱭᱟ᱾ ᱟᱨ ᱢᱤᱫᱴᱮᱱ ᱱᱮᱛᱟᱨ ᱡᱟᱦᱟᱸ ᱡᱚᱛᱚ ᱠᱷᱚᱱ ᱵᱷᱟᱭᱨᱟᱞ ᱟᱠᱟᱱ ᱛᱟᱵᱚᱱᱟ, ᱚᱱᱟ ᱥᱮᱨᱮᱧ ᱨᱮᱱᱟᱜ ᱫᱚ ᱪᱮᱫ ᱜᱮ ᱢᱟᱱᱮ ᱫᱚ ᱵᱟᱹᱱᱩᱜᱼᱟ᱾ ᱢᱤᱫᱴᱮᱱ ᱜᱮ ᱠᱟᱛᱷᱟ, ᱠᱤᱱᱛᱩ ᱚᱠᱚᱭ ᱦᱚᱸ ᱵᱟᱠᱚ ᱵᱟᱲᱟᱭᱟ᱾ ᱦᱟᱲᱟᱢ ᱠᱟᱱ, ᱵᱩᱲᱦᱤ ᱠᱟᱱ, ᱠᱚᱲᱟ ᱠᱟᱱ, ᱠᱩᱲᱤ ᱠᱟᱱ, ᱫᱚᱢᱮ ᱨᱤᱞᱥ ᱠᱚ ᱵᱮᱱᱟᱣ ᱡᱚᱝᱚᱜ ᱠᱟᱱᱟ᱾ ᱚᱠᱟᱴᱟᱜ ᱥᱮᱨᱮᱧ? ᱟᱨ ᱫᱤᱥᱟᱹᱭ ᱜᱮᱭᱟ ᱯᱮ ᱦᱟᱸᱜ, ᱤᱧ ᱞᱟᱹᱭ ᱟᱯᱮ ᱠᱟᱱᱟ᱾ ᱢᱤᱫᱴᱮᱱ ᱜᱮ ᱟᱣᱟᱡᱽ, ᱪᱮᱫ ᱜᱮ ᱵᱟᱹᱱᱩᱜᱼᱟ, ᱢᱮᱱᱫᱟᱭ, "ᱴᱮᱸᱜᱮ ᱴᱮᱸᱜᱮ", ᱢᱮᱱᱫᱟᱭ, "ᱴᱮᱸᱜᱮ ᱨᱮ ᱴᱮᱸᱜᱮ᱾" ᱮᱭᱟ, ᱱᱚᱣᱟ ᱴᱮᱸᱜᱮ ᱴᱮᱸᱜᱮ ᱫᱚ ᱪᱮᱫ ᱠᱟᱱᱟ? ᱪᱮᱫ ᱜᱮ ᱵᱟᱹᱱᱩᱜᱼᱟ ᱱᱚᱣᱟ ᱨᱮᱱᱟᱜ᱾ ᱠᱷᱟᱹᱞᱤ ᱩᱱᱤ ᱯᱩᱴᱩᱨ ᱜᱤᱫᱟᱹᱨ ᱚᱠᱟ ᱠᱷᱚᱱ ᱪᱚ ᱴᱮᱸᱜᱮ ᱴᱮᱸᱜᱮ ᱵᱮᱱᱟᱣ ᱞᱮᱫᱟ, ᱥᱟᱱᱟᱢ ᱦᱚᱲᱮ ᱴᱮᱸᱜᱮ ᱴᱮᱸᱜᱮ ᱪᱟᱵᱟ ᱟᱠᱟᱫ ᱠᱚᱣᱟ᱾ ᱛᱚᱵᱮ ᱡᱟᱭ ᱦᱳᱠ, ᱚᱱᱟ ᱦᱚᱸ ᱨᱟᱹᱥᱠᱟᱹ ᱠᱟᱱ ᱛᱟᱵᱚᱱᱟ, ᱟᱫᱚ ᱯᱮ ᱪᱤᱠᱟᱹᱭᱟ? ᱴᱮᱸᱜᱮᱜ ᱛᱟᱵᱚᱱ ᱯᱮ᱾ ᱦᱮᱸ ᱪᱮ? ᱛᱚ ᱱᱮᱛᱟᱨ ᱫᱚ ᱱᱚᱜᱼᱚ ᱱᱚᱝᱠᱟ ᱨᱟᱹᱥᱠᱟᱹ ᱠᱚ ᱥᱟᱱᱟᱢ ᱵᱚᱱ ᱴᱮᱸᱜᱮ ᱪᱟᱵᱟ ᱠᱮᱫ ᱛᱟᱵᱚᱱᱟ᱾ ᱛᱚᱵᱮ ᱤᱧ ᱫᱚ ᱱᱤᱭᱟᱹ ᱦᱚᱧ ᱢᱮᱱᱟ ᱡᱮ ᱟᱵᱚᱣᱟᱜ ᱡᱟᱦᱟᱸ ᱢᱟᱨᱮ ᱡᱤᱱᱤᱥ ᱠᱟᱱᱟ, ᱚᱱᱟ ᱦᱚᱸ ᱱᱟᱯᱟᱭ ᱜᱮ ᱛᱟᱵᱚᱱᱟ, ᱢᱟᱨᱮ ᱡᱤᱱᱤᱥ ᱦᱚᱸ ᱥᱟᱵ ᱫᱚᱦᱚ ᱫᱚᱨᱠᱟᱨ ᱠᱟᱱ ᱛᱟᱵᱚᱱᱟ᱾ ᱦᱮᱸ ᱪᱮ? ᱧᱮᱞ ᱯᱮ, ᱚᱱᱟ ᱵᱟᱠᱚ ᱢᱮᱱᱟ ᱡᱮ ᱦᱟᱦᱟᱲᱟᱜ ᱜᱮ ᱱᱚᱣᱟ ᱫᱷᱩᱲᱤ ᱫᱷᱟᱹᱨᱛᱤ ᱯᱩᱨᱤ, ᱚᱱᱟ ᱛᱮᱜᱮ ᱛᱚ ᱢᱟᱹᱱᱢᱤ ᱡᱚᱱᱚᱢ, ᱚᱠᱚᱭ ᱠᱚᱫᱚ ᱠᱚᱲᱟ ᱟᱨ ᱚᱠᱚᱭ ᱠᱚᱫᱚ ᱠᱩᱲᱤ᱾ ᱢᱮᱱᱟ ᱠᱚ ᱱᱚᱣᱟ ᱫᱷᱟᱹᱨᱛᱤ ᱨᱮᱫᱚ ᱚᱠᱚᱭ ᱜᱮ ᱡᱤᱣᱮᱫ ᱛᱮᱫᱚ ᱵᱟᱵᱚᱱ ᱛᱟᱦᱮᱱᱟ, ᱞᱟᱦᱟ ᱛᱟᱭᱚᱢ ᱡᱚᱛᱚ ᱦᱚᱲ ᱜᱮ ᱜᱚᱡᱚᱜ ᱦᱩᱭᱩᱜ ᱛᱟᱵᱚᱱᱟ᱾ ᱛᱚᱵᱮ ᱜᱚᱡᱚᱜ ᱞᱟᱹᱜᱤᱫ ᱨᱩᱣᱟᱹ ᱢᱮᱱᱟᱜ, ᱵᱮᱥᱚᱜ ᱞᱟᱹᱜᱤᱫ ᱨᱟᱱ᱾ ᱛᱚᱵᱮ ᱚᱡᱷᱟ ᱠᱚᱣᱟᱜ ᱠᱟᱛᱷᱟ ᱞᱮᱠᱟᱛᱮ ᱟᱞᱚᱵᱚᱱ ᱢᱮᱱ ᱢᱟ, "ᱤᱧ ᱫᱚ ᱰᱟᱹᱱ ᱠᱚ ᱡᱚᱢᱤᱧ ᱠᱟᱱ᱾" ᱦᱮᱸ ᱪᱮ? ᱵᱚᱸᱜᱟ ᱯᱷᱩᱲᱩᱜ ᱪᱚᱰᱚᱨ ᱦᱟᱺᱰᱤ ᱚᱱᱟ ᱥᱩᱢᱩᱝ ᱜᱮ ᱧᱩᱭ ᱢᱮ᱾ ᱵᱚᱸᱜᱟ ᱯᱷᱩᱲᱩᱜ ᱪᱚᱰᱚᱨ ᱦᱟᱺᱰᱤ ᱚᱱᱟ ᱥᱩᱢᱩᱝ ᱜᱮ ᱧᱩᱭ ᱢᱮ᱾ ᱛᱚᱵᱮ ᱥᱟᱱᱛᱟᱲ ᱥᱚᱢᱟᱡᱽ ᱡᱤᱭᱟᱹᱲ ᱛᱟᱦᱮᱱᱟ, ᱛᱩᱢᱫᱟᱜ ᱴᱟᱢᱟᱠ ᱨᱩᱭ ᱢᱮ᱾ ᱦᱟᱭ ᱵᱟᱹᱵᱩ, ᱚᱠᱟ ᱱᱚᱝᱠᱟᱛᱮ ᱫᱮᱡᱚᱜ ᱡᱟᱭᱜᱟ ᱢᱮᱱᱟᱜᱼᱟ? ᱥᱤᱲᱤ ᱢᱮᱱᱟᱜᱼᱟ? ᱦᱮᱸ, ᱫᱮᱡ ᱠᱟᱱᱟᱢ ᱵᱟᱝ ᱥᱮ? ᱛᱟᱦᱞᱮ ᱱᱩᱭ ᱫᱚ ᱫᱮᱡᱚᱜ ᱠᱚᱲᱟ ᱠᱟᱱ ᱛᱟᱵᱚᱱᱟᱭ᱾ ᱢᱟᱱᱮ ᱡᱟᱦᱟᱸ ᱥᱮᱫ ᱛᱮᱜᱮᱭ ᱫᱮᱡ ᱫᱟᱲᱮᱭᱟᱜᱼᱟ ᱱᱩᱭ ᱫᱚ᱾ ᱵᱟᱹᱵᱩ, ᱚᱱᱟ ᱵᱟᱠᱷᱨᱟ ᱛᱚ ᱥᱤᱲᱤ ᱠᱚ ᱵᱮᱱᱟᱣ ᱠᱟᱫᱟ᱾ ᱮᱭᱟᱢ ᱦᱤᱡᱩᱜ ᱠᱷᱟᱡ ᱫᱚ ᱱᱚᱝᱠᱟ ᱛᱮ ᱦᱤᱡᱩᱜ ᱢᱮ᱾ ᱟᱨ ᱡᱟᱦᱟᱸ ᱪᱮᱫ ᱮᱢ ᱞᱟᱹᱭᱟ? ᱦᱮᱸ, ᱵᱟᱢ ᱞᱟᱹᱭ ᱠᱷᱟᱡ ᱫᱚ ᱟᱬᱜᱚᱜ ᱢᱮ᱾ ᱡᱷᱟᱠᱟᱥ ᱥᱮᱨᱮᱧ᱾ ᱦᱚᱸ, ᱤᱧᱤᱧ ᱥᱮᱨᱮᱧ ᱞᱮᱠᱷᱟᱡ ᱵᱟᱠᱚ ᱨᱩ ᱫᱟᱲᱮᱭᱟᱜᱼᱟ᱾ ᱟᱨ ᱱᱚᱣᱟ ᱫᱚ ᱤᱧ ᱵᱟᱠᱷᱨᱟ? ᱚ ᱦᱚᱸ᱾ ᱟᱪᱪᱷᱟ, ᱢᱟᱹᱭ ᱛᱟᱵᱚᱱ ᱥᱟᱵᱫᱷᱟᱱ ᱛᱮᱯᱮ ᱛᱟᱦᱮᱱᱟ ᱱᱚᱝᱠᱟᱱ ᱠᱚ ᱠᱚᱲᱟ ᱴᱷᱮᱡ ᱠᱷᱚᱡ ᱫᱚ᱾ ᱡᱟᱦᱟᱸ ᱛᱟᱦᱟᱸ ᱠᱷᱚᱡ ᱫᱮᱡ ᱠᱚ ᱵᱟᱲᱟᱭᱟ᱾ ᱟᱪᱪᱷᱟ, ᱪᱚᱞᱚ, ᱟᱹᱰᱤ ᱱᱟᱯᱟᱭ᱾ ᱱᱚᱣᱟ ᱫᱚ ᱠᱚᱢᱮᱰᱤ ᱠᱟᱱ ᱛᱤᱧᱟ, ᱵᱟᱹᱲᱤᱡ ᱟᱞᱚᱢ ᱢᱚᱱᱮᱭᱟ, ᱦᱮᱸ ᱥᱮ? ᱢᱟ ᱛᱟᱦᱞᱮ ᱫᱮᱡᱚᱜ ᱮᱢ ᱵᱟᱲᱟᱭ ᱠᱷᱟᱡ ᱟᱬᱜᱚ ᱦᱚᱸᱢ ᱵᱟᱲᱟᱭ ᱜᱮᱭᱟ᱾ ᱟᱬᱜᱚᱜ ᱢᱮ᱾ ᱦᱮᱸ, ᱡᱷᱟᱠᱟᱥ ᱜᱮ ᱦᱟᱸᱜ ᱥᱮᱨᱮᱧ ᱞᱮ ᱞᱟᱜᱟᱣ ᱮᱫᱟ, ᱟᱬᱜᱚᱭ ᱛᱟᱢ᱾ ᱵᱟ, ᱟᱬᱜᱚ᱾ ᱟᱬᱜᱚ ᱢᱮᱭᱟ᱾ ᱦᱮᱸ, ᱱᱟᱣᱟ ᱥᱮᱨᱮᱧ ᱫᱚ ᱪᱮᱫ? ᱟᱪᱪᱷᱟ, ᱰᱟᱺᱜᱩᱣᱟᱹ ᱠᱚᱲᱟ ᱠᱟᱱᱟᱢ ᱛᱚ? ᱦᱚᱸ, ᱚᱱᱟ ᱛᱮᱜᱮ ᱫᱮᱡᱚᱜ ᱫᱚᱢ ᱵᱟᱲᱟᱭᱟ, ᱵᱟᱝ? ᱵᱟᱹᱦᱩᱣᱟᱱ ᱠᱚᱲᱟ ᱠᱷᱚᱡ ᱫᱚ ᱵᱟᱢ ᱫᱮᱡ ᱫᱟᱲᱮᱭᱟᱜ ᱜᱮᱭᱟ᱾ ᱟᱬᱜᱚ ᱢᱮ᱾ ᱛᱚᱵᱮ ᱪᱚᱞᱚ, ᱴᱷᱤᱠ ᱜᱮᱭᱟ᱾ ᱦᱮᱸ ᱪᱮ, ᱱᱚᱝᱠᱟ ᱜᱮ ᱠᱟᱛᱷᱟ ᱠᱚᱫᱚᱧ ᱦᱩᱰᱤᱧ ᱞᱮ ᱛᱟᱵᱚᱱ ᱜᱮ, ᱥᱤᱝᱜᱟᱨ ᱠᱚ ᱫᱚᱢᱮ ᱚᱠᱚᱡ ᱢᱮᱱᱟᱜ ᱟᱠᱟᱫ ᱠᱚᱣᱟ, ᱯᱮᱭᱟ ᱜᱮ ᱥᱤᱝᱜᱟᱨ ᱢᱟᱛᱨᱚᱧ ᱟᱹᱜᱩ ᱟᱠᱟᱫ ᱠᱚ ᱛᱟᱵᱚᱱᱟ᱾ ᱦᱮᱸ ᱪᱮ, ᱛᱚᱵᱮ ᱪᱚᱞᱚ, ᱵᱟᱨᱭᱟ ᱜᱮ ᱛᱟᱦᱮᱸ ᱤᱧ ᱥᱮᱨᱮᱧ ᱠᱚ, ᱱᱤᱛᱚᱜ ᱫᱚ ᱚᱠᱛᱚ ᱵᱟᱝ ᱠᱩᱞᱟᱹᱜ ᱠᱟᱱ ᱛᱟᱵᱚᱱᱟ᱾ ᱛᱚᱵᱮ ᱜᱚᱴᱟ ᱧᱤᱫᱟᱹ ᱡᱩᱫᱤ ᱛᱟᱦᱮᱸ ᱠᱚᱜᱼᱟ, ᱫᱚᱢᱮ ᱜᱟᱱ ᱛᱷᱩᱛᱤ ᱠᱚ ᱛᱟᱦᱮᱸ ᱠᱟᱱᱟ, ᱫᱚᱢᱮ ᱜᱟᱱ ᱠᱚᱢᱮᱰᱤ ᱠᱚ ᱛᱟᱦᱮᱸ ᱠᱟᱱᱟ, ᱦᱮᱸ ᱪᱮ, ᱡᱟᱦᱟᱸ ᱫᱚ ᱜᱚᱜᱚ ᱛᱟᱠᱚ ᱞᱟᱹᱜᱤᱫ ᱥᱯᱮᱥᱟᱞ ᱤᱧ ᱵᱮᱱᱟᱣ ᱟᱹᱜᱩ ᱞᱮᱫᱟ, ᱡᱮ ᱤᱧ ᱫᱚ ᱵᱟᱹᱲᱛᱤ ᱠᱟᱛᱮ ᱠᱩᱲᱤᱭᱟᱜ ᱵᱤᱨᱳᱫᱷ ᱨᱮᱜᱮᱧ ᱨᱚᱲ ᱛᱟᱵᱚᱱᱟ ᱛᱚ᱾ ᱛᱚᱵᱮ ᱪᱮᱫ ᱞᱟᱹᱜᱤᱫ ᱤᱧ ᱨᱚᱲᱟ, ᱚᱱᱟ ᱨᱮᱱᱟᱜ ᱦᱚᱸ ᱠᱟᱨᱚᱱ ᱢᱮᱱᱟᱜ ᱟᱠᱟᱫᱟ᱾ ᱟᱞᱮ ᱡᱟᱦᱟᱸ ᱚᱱᱟ ᱵᱚᱨᱫᱷᱚᱢᱟᱱ, ᱡᱟᱦᱟᱸ ᱫᱩᱢᱠᱟ ᱥᱩᱨ ᱨᱮ ᱢᱮᱱᱟᱜ ᱟᱠᱟᱫᱤᱧ, ᱟᱞᱮ ᱚᱱᱛᱮ ᱫᱚ ᱢᱤᱫᱴᱮᱱ ᱢᱤᱫᱴᱮᱱ ᱠᱩᱲᱤᱧ ᱧᱮᱞ ᱟᱠᱟᱫ ᱠᱚᱣᱟ, ᱢᱤᱫᱴᱷᱮᱱ ᱫᱚ ᱵᱟᱠᱚ ᱪᱷᱟᱹᱰᱣᱤ ᱠᱟᱱᱟ, ᱢᱚᱬᱮ ᱪᱷᱟᱹᱰᱣᱤ ᱠᱩᱲᱤᱧ ᱧᱮᱞ ᱟᱠᱟᱫ ᱠᱚᱣᱟ ᱢᱤᱫᱴᱮᱱ ᱠᱩᱲᱤ ᱜᱮ᱾ ᱟᱫᱚ ᱡᱟᱦᱟᱸ ᱦᱚᱛᱮᱡ ᱛᱮ ᱤᱧᱟᱹᱜ ᱠᱟᱛᱷᱟ ᱛᱮ ᱡᱟᱛᱮ ᱩᱱᱠᱩ ᱠᱩᱲᱤ ᱦᱚᱸᱠᱚ ᱞᱟᱡᱟᱜ, ᱡᱮ ᱵᱟᱵᱞᱩ ᱫᱟ ᱦᱟᱸᱜ ᱪᱮᱫ ᱠᱚᱪᱚᱭ ᱨᱚᱲ ᱵᱚᱱᱟ, ᱵᱟᱵᱚᱱ ᱪᱷᱟᱹᱰᱣᱤᱜᱼᱟ᱾ ᱚᱱᱟ ᱦᱚᱛᱮᱡ ᱛᱮ ᱚᱱᱛᱮ ᱫᱚ ᱠᱩᱲᱤ ᱵᱤᱨᱳᱫᱷ ᱨᱤᱧ ᱨᱚᱲᱟ᱾ ᱟᱫᱚ ᱱᱚᱛᱮ ᱫᱚ ᱵᱟᱝ ᱠᱟᱱᱟ, ᱱᱚᱛᱮ ᱨᱮᱱ ᱜᱚᱜᱚ ᱛᱟᱠᱚ ᱫᱚᱠᱚ ᱵᱮᱥ ᱜᱮᱛᱟ ᱵᱚᱱᱟ, ᱢᱟᱹᱭ ᱛᱟᱠᱚ, ᱦᱮᱸ ᱪᱮ? ᱛᱚᱵᱮ ᱪᱚᱞᱚ ᱱᱤᱛᱚᱜ ᱫᱚ ᱥᱮᱨᱮᱧ ᱥᱮᱫ ᱜᱮᱵᱚᱱ ᱪᱟᱞᱟᱣ ᱞᱮᱱ ᱜᱮ, ᱦᱮᱸ ᱪᱮ? ᱛᱚᱵᱮ ᱫᱮᱞᱟ ᱟᱞᱮ ᱱᱚᱣᱟ ᱥᱮᱨᱣᱟ ᱤᱯᱤᱞ ᱚᱨᱠᱮᱥᱴᱨᱟ ᱯᱟᱦᱴᱟ ᱥᱮᱫ ᱠᱷᱚᱱ ᱱᱤᱛᱚᱜ ᱫᱚ ᱟᱯᱮ ᱠᱚ ᱛᱟᱞᱟᱛᱮᱧ ᱟᱹᱜᱩᱭᱮᱫ ᱠᱟᱱ ᱛᱟᱵᱚᱱ ᱵᱟᱹᱵᱩ ᱞᱮᱜᱮᱱ, ᱤᱭᱟ, ᱵᱟᱹᱵᱩ ᱠᱟᱱᱟᱭ ᱥᱮ ᱢᱟᱹᱭ ᱠᱟᱱᱟᱭ? ᱵᱟᱹᱧ ᱵᱩᱡᱷᱟᱹᱣᱮᱫᱼᱟ᱾ ᱦᱮᱸ? ᱢᱟᱹᱭ ᱠᱟᱱᱟᱭ? ᱚ ᱦᱚ ᱦᱚ, ᱞᱮᱜᱮᱱ᱾ ᱟᱨ ᱱᱮᱛᱟᱨᱟᱜ ᱧᱩᱛᱩᱢ ᱵᱩᱡᱷᱟᱹᱣ ᱵᱟᱢ ᱧᱟᱢᱟ, ᱚᱠᱚᱭᱟᱜ ᱠᱚᱲᱟ ᱠᱟᱱᱟ, ᱚᱠᱚᱭ ᱠᱩᱲᱤ ᱠᱟᱱᱟ᱾ ᱟᱨ ᱠᱤᱪᱷᱩ ᱠᱤᱪᱷᱩ ᱧᱩᱛᱩᱢ ᱢᱮᱱᱟᱜ ᱟᱠᱟᱫᱟ, ᱡᱟᱦᱟᱸ ᱫᱚ ᱠᱚᱲᱟ ᱦᱚᱸ ᱜᱟᱱᱚᱜᱼᱟ, ᱠᱩᱲᱤ ᱦᱚᱸ᱾ ᱡᱮᱢᱚᱱ ᱥᱳᱱᱟ, ᱥᱳᱱᱟ ᱫᱚ ᱠᱩᱲᱤᱭᱟᱜ ᱦᱚᱸ ᱜᱟᱱᱚᱜᱼᱟ, ᱠᱚᱲᱟᱣᱟᱜ ᱦᱚᱸ ᱜᱟᱱᱚᱜᱼᱟ᱾ ᱦᱮᱸ ᱪᱮ? ᱟᱫᱚ ᱱᱚᱝᱠᱟ ᱜᱮ ᱢᱟᱹᱭ ᱞᱮᱜᱮᱢ ᱠᱩᱱᱟᱹᱢᱤ, ᱟᱫᱚ ᱞᱮᱜᱮᱢ ᱫᱚ ᱠᱚᱲᱟᱣᱟᱜ ᱦᱚᱸ ᱜᱟᱱᱚᱜᱼᱟ᱾ ᱦᱮᱸ ᱪᱮ? ᱟᱫᱚ ᱡᱮᱦᱮᱛᱩ ᱠᱩᱱᱟᱹᱢᱤ ᱢᱮᱱᱟᱜ ᱟᱠᱟᱫᱟ, ᱚᱱᱟ ᱛᱮᱫᱚ ᱠᱩᱲᱤ᱾ ᱟᱫᱚ ᱮᱱᱛᱮ ᱠᱚᱱᱯᱷᱟᱨᱢ ᱮᱱ ᱛᱟᱵᱚᱱᱟᱹᱧ᱾ ᱵᱟᱹᱧ ᱯᱨᱳᱜᱨᱟᱢ ᱵᱟᱲᱟ ᱟᱠᱟᱫᱼᱟ ᱱᱩᱠᱩ ᱥᱚᱸᱜᱮ ᱫᱚ᱾ ᱦᱤᱲᱤᱧ ᱛᱮ ᱢᱟ ᱵᱟᱠᱷᱟᱡ ᱠᱩᱲᱤ ᱧᱩᱛᱩᱢ ᱛᱮ ᱠᱚᱲᱟ ᱦᱟᱸᱜ ᱤᱧ ᱟᱹᱜᱩ ᱠᱟᱫᱮ᱾ ᱵᱟᱭ ᱜᱟᱱᱚᱜᱼᱟ ᱥᱮ? ᱛᱚ ᱢᱟ ᱢᱟᱹᱭ, ᱟᱢ ᱦᱚᱸ ᱚᱠᱛᱚ ᱟᱞᱚᱢ ᱵᱤᱞᱚᱢ ᱛᱟᱵᱚᱱᱟ, ᱫᱮᱞᱟ᱾ ᱮᱠᱫᱚᱢ, ᱥᱮᱨᱮᱧ ᱪᱟᱞᱟᱜ ᱛᱮ᱾ ᱱᱚᱣᱟ ᱩᱥᱩᱨ ᱵᱤᱞᱟᱹᱛᱤ᱾